ᱡᱚᱦᱟᱨ ᱜᱮ, ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱚᱛᱮ ᱥᱮᱴᱮᱨ ᱟᱠᱟᱱᱟ᱾ ᱛᱚᱵᱮ ᱠᱷᱟᱱ ᱡᱷᱚᱛᱚ ᱦᱚᱲ ᱠᱚᱜᱮ ᱱᱚᱣᱟ ᱟᱵᱚ ᱥᱟᱠᱨᱟᱛ, ᱥᱟᱹᱜᱩᱱ ᱥᱟᱠᱨᱟᱛ᱾ ᱟᱨ ᱛᱮᱦᱮᱧ ᱫᱚ ᱟᱵᱚ ᱪᱟᱹᱣᱰᱤ ᱠᱟᱱᱟ᱾ ᱟᱨ ᱥᱟᱠᱨᱟᱛ ᱤᱫᱤ ᱠᱟᱛᱮ ᱛᱮᱦᱮᱧ ᱟᱵᱚ ᱵᱟᱨ ᱯᱚᱫ ᱵᱚᱱ ᱠᱟᱛᱷᱟ ᱵᱟᱲᱟ ᱞᱮᱱ ᱜᱮ᱾ ᱛᱚᱵᱮ ᱟᱵᱚ ᱥᱟᱠᱨᱟᱛᱚᱜ ᱠᱟᱱᱟ ᱵᱚ ᱥᱚᱛᱚ, ᱛᱟᱨᱟ ᱠᱚᱫᱚ ᱠᱚ ᱨᱟᱹᱥᱠᱟᱹᱜ ᱠᱟᱱᱟ ᱠᱚ, ᱟᱨ ᱛᱟᱨᱟ ᱠᱚᱫᱚ ᱠᱚ ᱱᱤᱡᱮᱨ ᱦᱚᱲ ᱜᱚᱡ ᱵᱩᱨᱩ ᱟᱠᱟᱱ ᱠᱚ ᱦᱚᱲ ᱟᱠᱚᱣᱟᱜ ᱡᱟᱝ ᱵᱟᱦᱟ ᱛᱩᱯᱩᱱᱟᱹᱭ ᱜᱷᱟᱴ ᱨᱮᱠᱚ ᱤᱫᱤ ᱞᱟᱹᱜᱤᱫ ᱛᱮ ᱟᱹᱰᱤ ᱫᱩᱠ ᱨᱮ ᱢᱮᱱᱟᱜ ᱠᱚᱣᱟ᱾ ᱛᱚ ᱟᱵᱚ ᱫᱚ ᱪᱟᱹᱣᱰᱤ ᱦᱤᱞᱳᱜ ᱢᱟ ᱡᱷᱚᱛᱚ ᱦᱚᱲ ᱜᱮ ᱡᱤᱞ ᱡᱟᱝ ᱡᱚᱢ ᱠᱟᱛᱮᱫ, ᱦᱟᱹᱠᱩ ᱠᱟᱴᱠᱚᱢ ᱡᱚᱢ ᱠᱟᱛᱮᱫ ᱟᱹᱰᱤ ᱨᱟᱹᱥᱠᱟᱹ᱾ ᱟᱨ ᱥᱤᱧ ᱥᱟᱠᱨᱟᱛ ᱦᱤᱞᱳᱜ ᱟᱵᱚ ᱵᱚᱸᱜᱟ ᱵᱩᱨᱩ ᱠᱚ ᱯᱮᱨᱮᱡ ᱩᱢᱟᱹᱲ ᱵᱟᱲᱟ ᱠᱟᱛᱮᱫ ᱟᱵᱚ ᱟᱹᱰᱤ ᱨᱟᱹᱥᱠᱟᱹ ᱛᱮ ᱫᱟᱠᱟ ᱩᱛᱩ ᱡᱚᱢ ᱠᱟᱛᱮᱫ ᱵᱟᱝ ᱡᱟᱛᱨᱟ ᱯᱟᱛᱟ ᱟᱨ ᱵᱟᱝ ᱵᱮᱡᱷᱟ ᱛᱩᱧ ᱠᱚᱵᱚᱱ ᱪᱟᱞᱟᱜ ᱟᱵᱚᱱ᱾ ᱟᱨ ᱚᱠᱚᱭ ᱠᱚ ᱦᱚᱲ ᱠᱚ ᱫᱩᱠ ᱟᱠᱟᱱ ᱠᱚ, ᱩᱱᱠᱩ ᱠᱚᱫᱚ ᱟᱹᱰᱤ ᱠᱚᱥᱴᱚᱣᱟᱱ ᱡᱤᱵᱚᱱ ᱨᱮ ᱡᱷᱚᱛᱚ ᱦᱚᱲ ᱠᱚ ᱨᱟᱹᱥᱠᱟᱹᱜ ᱠᱟᱱᱟ ᱠᱚ, ᱟᱨ ᱩᱱᱠᱩ ᱦᱚᱲ ᱠᱚᱫᱚ ᱟᱹᱰᱤ ᱫᱩᱠ ᱨᱮ ᱢᱮᱱᱟᱜ ᱠᱚᱣᱟ᱾ ᱚᱠᱚᱭ ᱫᱚ ᱱᱤᱡᱮᱨ ᱦᱚᱲ ᱜᱮ ᱪᱟᱞᱟᱣ ᱠᱟᱱᱟ, ᱚᱠᱚᱭ ᱠᱚᱫᱚ ᱱᱤᱡᱮᱨ ᱮᱸᱜᱟᱛ ᱟᱯᱟᱛ ᱠᱚ ᱪᱟᱞᱟᱣ ᱠᱟᱱᱟ, ᱟᱨ ᱵᱟᱝ ᱱᱤᱡᱮᱨ ᱦᱚᱯᱚᱱ ᱠᱚᱠᱚ ᱵᱟᱹᱜᱤ ᱟᱠᱟᱫ ᱛᱮᱠᱚ ᱪᱟᱞᱟᱣ ᱠᱟᱱᱟ ᱫᱤᱥᱚᱢ ᱵᱟᱝ ᱟᱠᱚ ᱚᱛ ᱦᱟᱥᱟ ᱥᱟᱞᱟᱜ ᱠᱚ ᱢᱮᱥᱟ ᱟᱠᱟᱱᱟ, ᱟᱠᱚ ᱥᱮᱨᱢᱟ ᱥᱚᱨᱚᱜᱽ ᱯᱩᱨᱤ ᱨᱮ ᱟᱠᱚᱣᱟᱜ ᱡᱤᱣᱤ ᱡᱤᱵᱚᱱ ᱛᱟᱠᱚ ᱢᱮᱱᱟᱜ ᱛᱟᱠᱚᱣᱟ᱾ ᱚᱱᱟ ᱥᱟᱞᱟᱜ ᱛᱮ ᱩᱱᱠᱩᱣᱟᱜ ᱜᱟᱯᱟ ᱵᱟᱝ ᱦᱤᱡᱩᱜ ᱠᱟᱱ ᱱᱚᱣᱟ ᱛᱩᱯᱩᱱᱟᱹᱭ ᱜᱷᱟᱴ ᱨᱮ ᱩᱱᱠᱩ ᱟᱠᱚᱣᱟᱜ ᱡᱟᱝ ᱵᱟᱦᱟ ᱵᱚᱦᱮᱞ ᱠᱟᱛᱮᱫ ᱥᱩᱫᱟᱹ ᱫᱤᱱ ᱟᱠᱚᱣᱟᱜ ᱢᱚᱱᱮ ᱡᱤᱣᱤ ᱛᱟᱠᱚ ᱨᱟᱲᱮᱡᱚᱜᱼᱟ ᱢᱮᱱᱛᱮ ᱩᱱᱠᱩ ᱛᱮᱦᱮᱧ ᱠᱷᱚᱱᱟᱜ ᱟᱠᱚ ᱩᱱᱠᱩ ᱡᱷᱚᱛᱚ ᱦᱚᱲ ᱨᱟᱹᱥᱠᱟᱹᱜ ᱟᱠᱚ, ᱥᱟᱠᱨᱟᱛᱚᱜᱼᱟ ᱠᱚ, ᱟᱞᱮ ᱡᱷᱚᱛᱚ ᱦᱚᱲ ᱡᱤᱞ ᱯᱤᱴᱷᱟᱹ ᱠᱚ ᱡᱚᱢᱟ ᱠᱚ ᱟᱨ ᱵᱟᱝ ᱟᱹᱰᱤ ᱠᱷᱚᱥ ᱠᱷᱩᱥᱤ ᱨᱟᱹᱥᱠᱟᱹ ᱡᱤᱵᱚᱱ ᱛᱟᱠᱚ ᱪᱟᱞᱟᱜ ᱟᱠᱚ᱾ ᱥᱮᱨᱢᱟ ᱯᱩᱨᱟᱹᱣ ᱨᱮ ᱢᱤᱫ ᱡᱚᱠᱷᱟ ᱥᱟᱠᱨᱟᱛ ᱠᱚ ᱢᱟᱱᱟᱣᱮᱫᱼᱟ ᱠᱚ, ᱢᱮᱱᱠᱷᱟᱱ ᱩᱱᱠᱩᱣᱟᱜ ᱡᱤᱵᱚᱱ ᱞᱟᱭᱤᱯᱷ ᱨᱮ ᱛᱟᱠᱚ ᱟᱹᱰᱤ ᱠᱚᱥᱴᱚᱣᱟᱱ ᱫᱩᱠ ᱡᱤᱵᱚᱱ ᱪᱟᱞᱟᱜ ᱠᱟᱱ ᱛᱟᱠᱚᱣᱟ᱾ ᱛᱚ ᱟᱯᱮ ᱠᱚ ᱚᱠᱟ ᱞᱮᱠᱟ ᱯᱮ ᱢᱟᱱᱟᱣᱮᱫ ᱛᱟᱵᱚᱱᱟ, ᱚᱱᱟ ᱠᱚᱦᱚᱸ ᱢᱮᱥᱮᱡᱽ ᱫᱟᱨᱟᱭ ᱛᱮ ᱵᱟᱝ ᱠᱚᱢᱮᱱᱴ ᱫᱟᱨᱟᱭ ᱛᱮ ᱟᱨ ᱞᱟᱭᱤᱠ ᱥᱮᱭᱟᱨ ᱠᱟᱛᱮᱫ ᱞᱟᱹᱭ ᱨᱩᱣᱟᱹᱲ ᱛᱟᱵᱚᱱ ᱯᱮ᱾ ᱟᱞᱮ ᱥᱮᱫ ᱫᱚ ᱱᱚᱜᱼᱚ ᱱᱚᱝᱠᱟ ᱟᱹᱰᱤ ᱨᱟᱹᱥᱠᱟᱹ ᱛᱮᱠᱚ ᱢᱟᱱᱟᱣ ᱵᱟᱛᱟᱣᱮᱫᱼᱟ ᱠᱚ᱾ ᱟᱨ ᱟᱞᱮ ᱥᱮᱱ ᱫᱚ ᱱᱚᱝᱠᱟ ᱢᱤᱫ ᱫᱤᱱ ᱠᱚ ᱪᱟᱹᱣᱰᱤᱜᱼᱟ ᱠᱚ, ᱟᱹᱭᱩᱵ ᱵᱮᱲᱟ ᱠᱷᱟᱹᱡᱟᱹᱲᱤ, ᱛᱟᱵᱮᱱ, ᱜᱩᱲ, ᱡᱤᱞ, ᱦᱟᱹᱠᱩ, ᱠᱟᱴᱠᱚᱢ ᱡᱚᱢ ᱠᱟᱛᱮ ᱠᱚ ᱟᱸᱜᱟ ᱢᱟᱨᱥᱟᱞᱟ ᱠᱚ᱾ ᱫᱚᱥᱟᱨ ᱦᱤᱞᱳᱜ ᱥᱤᱧ ᱥᱟᱠᱨᱟᱛ ᱦᱤᱞᱳᱜ ᱫᱚ ᱵᱚᱸᱜᱟ ᱠᱚ ᱯᱮᱨᱮᱡ ᱩᱢᱟᱹᱲ ᱠᱟᱛᱮᱫ, ᱡᱟᱦᱮᱨ ᱦᱟᱺᱰᱤ ᱠᱚ ᱵᱚᱸᱜᱟ ᱵᱟᱲᱟ ᱠᱟᱛᱮᱫ ᱟᱨ ᱯᱤᱴᱷᱟᱹ ᱞᱮᱴᱚ ᱠᱚ ᱵᱚᱸᱜᱟ ᱵᱟᱲᱟ ᱠᱟᱛᱮᱫ ᱟᱠᱚᱣᱟᱜ ᱢᱚᱱᱮ ᱠᱷᱩᱥᱤ ᱡᱤᱞ ᱡᱟᱝ ᱦᱟᱹᱠᱩ ᱡᱚᱢ ᱠᱟᱛᱮᱫ ᱠᱚ ᱢᱚᱱᱮ ᱡᱤᱣᱤ ᱛᱟᱠᱚ ᱢᱤᱫ ᱫᱷᱟᱣ ᱠᱚ ᱢᱮᱱᱟ ᱠᱚ ᱡᱮ ᱵᱟᱝᱟ, ᱵᱚᱨᱥᱚ ᱯᱩᱨᱟᱹᱣ ᱨᱮ ᱥᱟᱠᱨᱟᱛ ᱢᱟᱱᱟᱣ ᱟᱞᱮ᱾ ᱟᱨ ᱡᱚᱛᱚ ᱦᱚᱲ ᱡᱮᱢᱚᱱ ᱮᱸᱜᱟ ᱦᱚᱯᱚᱱ ᱢᱤᱫ ᱴᱷᱮᱱ ᱠᱚ ᱛᱟᱦᱮᱸ ᱠᱟᱛᱮᱫ ᱠᱚ ᱡᱚᱢᱟ ᱠᱚ ᱟᱨ ᱠᱚ ᱢᱮᱱᱟ ᱠᱚ ᱡᱮ ᱟᱞᱮ ᱫᱚ ᱵᱷᱚᱜᱚᱵᱟᱱ ᱴᱷᱮᱱ ᱠᱚ ᱯᱟᱛᱟ ᱛᱷᱟᱹᱨᱤ ᱨᱮ ᱡᱚᱢ ᱠᱟᱛᱮᱫ ᱠᱚ ᱫᱮᱠᱷᱟᱣ ᱟᱠᱚ ᱡᱮ ᱵᱟᱝ, ᱟᱞᱮ ᱡᱚᱛᱚ ᱦᱚᱲ ᱜᱮ ᱵᱮᱥ ᱜᱮ ᱢᱮᱱᱟᱜ ᱞᱮᱭᱟ᱾ ᱟᱨ ᱦᱤᱥᱟᱹᱵ ᱨᱮ ᱞᱟᱹᱭᱟ ᱠᱚ ᱡᱮ ᱟᱞᱮ ᱱᱚᱣᱟ ᱚᱲᱟᱜ ᱨᱮ ᱵᱟᱝ, ᱟᱞᱮ ᱯᱷᱮᱢᱤᱞᱤ ᱨᱮ ᱛᱤᱱᱟᱹᱜ ᱦᱚᱲ ᱢᱮᱱᱟᱜ ᱞᱮᱭᱟ ᱢᱮᱱᱛᱮ ᱚᱱᱟ ᱯᱟᱛᱲᱟ ᱫᱟᱠᱟ ᱵᱟᱝ ᱯᱟᱛᱲᱟ ᱛᱷᱟᱹᱨᱤ ᱟᱹᱭᱴᱷᱟᱹ ᱦᱟᱸᱜ ᱠᱚ ᱫᱩᱣᱟᱹᱨ ᱥᱮᱫ ᱨᱮᱠᱚ ᱫᱚᱦᱚ ᱠᱟᱛᱮ ᱠᱚ ᱦᱤᱥᱟᱹᱵ ᱦᱚᱪᱚ ᱠᱚᱣᱟ ᱠᱚ᱾ ᱟᱞᱮ ᱥᱮᱱ ᱫᱚ ᱱᱚᱝᱠᱟᱱᱟᱜ ᱠᱚ ᱢᱟᱱᱟᱣᱟᱠᱚ᱾ ᱛᱚ ᱟᱨᱦᱚᱸ ᱜᱟᱯᱟ ᱵᱷᱤᱰᱤᱭᱳ ᱨᱮᱵᱚᱱ ᱧᱮᱞᱟ ᱚᱠᱟ ᱞᱮᱠᱟ ᱥᱟᱠᱨᱟᱛ ᱠᱚ ᱢᱟᱱᱟᱣ ᱦᱩᱭᱩᱜ ᱠᱟᱱᱟ ᱟᱨ ᱚᱠᱟ ᱞᱮᱠᱟ ᱯᱤᱴᱷᱟᱹ ᱞᱮᱴᱚ ᱦᱩᱭᱩᱜ ᱠᱟᱱᱟ, ᱚᱱᱟ ᱠᱚᱵᱚᱱ ᱧᱮᱞ ᱥᱚᱨᱟᱵᱚᱱ᱾ ᱛᱮᱦᱮᱧᱟᱜ ᱫᱚ ᱟᱯᱮ ᱚᱠᱟ ᱞᱮᱠᱟ ᱪᱟᱹᱣᱰᱤ ᱯᱮ ᱢᱟᱱᱟᱣᱮᱫ ᱛᱟᱵᱚᱱᱟ, ᱚᱱᱟ ᱠᱚᱜᱮ ᱵᱚᱱ ᱫᱮᱞᱟ ᱵᱚᱱ ᱧᱮᱞ ᱥᱚᱫᱚᱨ ᱠᱟᱜᱼᱟ ᱵᱚᱱ ᱟᱨ ᱵᱚᱱ ᱢᱟᱱᱟᱣ ᱨᱟᱹᱥᱠᱟᱹ ᱛᱮ᱾ ᱟᱯᱮ ᱠᱚᱦᱚᱸ ᱵᱮᱥ ᱨᱮ ᱛᱟᱦᱮᱱ ᱯᱮ, ᱟᱹᱰᱤ ᱠᱷᱩᱥᱤ ᱛᱮ ᱥᱟᱠᱨᱟᱛ ᱠᱚ ᱢᱟᱱᱟᱣ ᱛᱟᱵᱚᱱ ᱯᱮ᱾ ᱟᱨ ᱚᱠᱚᱭ ᱠᱚᱠᱚ ᱱᱚᱝᱠᱟ ᱠᱚ ᱫᱩᱠ ᱵᱤᱯᱚᱫ ᱨᱮ ᱢᱮᱱᱟᱜ ᱠᱚᱣᱟ, ᱩᱱᱠᱩ ᱠᱚᱦᱚᱸ ᱢᱤᱫ ᱵᱮᱲᱟ ᱞᱟᱹᱜᱤᱫ ᱟᱹᱰᱤ ᱠᱷᱩᱥᱤ ᱨᱮ ᱛᱟᱦᱮᱱ ᱯᱮ᱾ ᱟᱨ ᱵᱟᱹᱠᱤ ᱫᱚ ᱡᱤᱵᱚᱱ ᱞᱟᱭᱤᱯᱷ ᱨᱮᱢᱟ ᱱᱚᱝᱠᱟ ᱫᱩᱠ ᱠᱚᱥᱴᱚ ᱢᱟ ᱦᱤᱡᱩᱜ ᱠᱟᱱ ᱥᱮᱱᱚᱜ ᱠᱟᱱ ᱢᱮᱱᱟᱜ ᱠᱚᱜᱮᱭᱟ᱾ ᱢᱟ ᱛᱚᱵᱮ ᱠᱷᱟᱱ ᱩᱱᱠᱩ ᱠᱚᱦᱚᱸ ᱟᱯᱮ ᱠᱚᱦᱚᱸ ᱟᱹᱰᱤᱜᱟᱱ ᱵᱮᱥ ᱨᱮ ᱛᱟᱦᱮᱱ ᱯᱮ ᱟᱨ ᱟᱹᱰᱤ ᱠᱷᱩᱥᱤ ᱛᱮ ᱛᱟᱦᱮᱱ ᱯᱮ᱾ ᱢᱟ ᱛᱚᱵᱮ ᱠᱷᱟᱱ ᱡᱚᱛᱚ ᱠᱚᱜᱮ ᱡᱚᱦᱟᱨ᱾